ᱟᱢᱟᱜ ᱢᱮᱫ ᱨᱮ ᱢᱤᱫᱴᱮᱡ ᱵᱤᱨ ᱢᱮᱱᱟᱜᱼᱟ, ᱡᱟᱦᱟᱸ ᱵᱤᱨ ᱨᱮ ᱤᱧ ᱫᱚᱧ ᱟᱜᱚᱜ ᱠᱟᱱᱟ᱾ ᱟᱢᱮᱢ ᱯᱟᱨᱚᱢᱚᱜ ᱠᱟᱱᱟ ᱴᱨᱮᱱ ᱞᱮᱠᱟ, ᱤᱧ ᱫᱚ ᱯᱩᱞ ᱞᱮᱠᱟᱧ ᱛᱷᱟᱨ ᱛᱷᱟᱨᱟᱜ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱵᱟᱡᱟᱞ ᱥᱚᱨᱮᱱᱟᱜ ᱫᱩᱞᱟᱹᱲ ᱠᱟᱹᱦᱱᱤ᱾ ᱚᱠᱚᱭ ᱠᱟᱱᱟᱭ ᱵᱟᱡᱟᱞ ᱥᱚᱨᱮᱱ? ᱚᱠᱚᱭᱴᱟᱜ ᱤᱝᱨᱮᱡᱽ ᱠᱩᱲᱤ ᱱᱩᱭ ᱛᱟᱭᱚᱢ ᱨᱮ ᱯᱟᱜᱽᱞᱤ ᱞᱮᱱᱟᱭ? ᱟᱨ ᱪᱮᱫ ᱠᱷᱟᱹᱛᱤᱨ ᱛᱮ ᱱᱩᱭ ᱫᱚ ᱤᱝᱨᱮᱡᱽ ᱥᱚᱨᱠᱟᱨ ᱯᱷᱟᱸᱥᱤ ᱨᱮᱱᱟᱜ ᱥᱟᱡᱟᱭ ᱥᱩᱱᱟᱹᱣ ᱫᱮ ᱛᱟᱦᱮᱱᱟ? ᱡᱚᱛᱚᱣᱟᱜ ᱠᱟᱹᱦᱱᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱵᱚᱨᱛᱚᱢᱟᱱ ᱡᱷᱟᱲᱠᱷᱚᱸᱰ ᱨᱮᱱᱟᱜ ᱜᱳᱰᱰᱟ ᱡᱤᱞᱟ, ᱢᱤᱫᱴᱮᱡ ᱟᱛᱳ ᱧᱩᱛᱩᱢ ᱢᱮᱱᱟᱜᱼᱟ ᱵᱟᱱᱥᱮᱨᱤ, ᱚᱸᱰᱮ ᱜᱮ ᱛᱟᱦᱮᱱ ᱠᱟᱱ ᱛᱟᱦᱮᱱᱟ ᱵᱟᱡᱟᱞ ᱥᱚᱨᱮᱱ᱾ ᱵᱟᱡᱟᱞ ᱥᱚᱨᱮᱱ ᱫᱚ ᱜᱟᱹᱭ ᱜᱩᱯᱤ ᱜᱩᱯᱤ ᱛᱤᱨᱭᱳ ᱚᱨᱚᱝ ᱮᱫ ᱛᱟᱦᱮᱱᱟ ᱟᱨ ᱵᱩᱨᱩ ᱫᱷᱟᱨᱮ ᱨᱮ ᱪᱟᱞᱟᱣ ᱠᱟᱛᱮ ᱛᱤᱨᱭᱳ ᱨᱟᱦᱟ ᱛᱮ ᱟᱭᱢᱟ ᱦᱚᱲᱮ ᱨᱟᱹᱥᱠᱟᱹ ᱦᱚᱪᱚᱭᱮᱫ ᱠᱚ ᱛᱟᱦᱮᱱᱟ᱾ ᱦᱚᱲ ᱥᱩᱢᱩᱝ ᱫᱚ ᱵᱟᱝᱟ, ᱪᱮᱬᱮ ᱪᱤᱯᱨᱩ, ᱡᱟᱱᱣᱟᱨ ᱡᱷᱚᱛᱚ ᱜᱮ ᱱᱩᱭᱟᱜ ᱛᱤᱨᱭᱳ ᱨᱟᱦᱟ ᱟᱸᱡᱚᱢ ᱞᱟᱹᱜᱤᱫ ᱵᱮᱪᱮᱱ ᱠᱚ ᱛᱟᱦᱮᱱ ᱠᱟᱱ ᱛᱟᱦᱮᱱᱟ, ᱛᱤᱸᱜᱩ ᱠᱟᱛᱮ ᱱᱩᱭᱟᱜ ᱛᱤᱨᱭᱳ ᱨᱟᱦᱟ ᱠᱚ ᱟᱸᱡᱚᱢᱮᱫ ᱛᱟᱦᱮᱱᱟ᱾ ᱛᱚ ᱥᱟᱱᱟᱢᱟᱜ ᱴᱷᱤᱠ ᱴᱷᱟᱠ ᱜᱮ ᱪᱟᱞᱟᱜ ᱠᱟᱱ ᱛᱟᱦᱮᱱᱟ, ᱵᱟᱡᱟᱞ ᱥᱚᱨᱮᱱᱟᱜ ᱡᱤᱱᱫᱮᱜᱤ ᱦᱚᱸ ᱞᱟᱜᱽᱵᱷᱟᱜᱽ ᱴᱷᱤᱠ ᱜᱮ ᱪᱟᱞᱟᱜ ᱠᱟᱱ ᱛᱟᱦᱮᱱᱟ᱾ ᱞᱮᱠᱤᱱ ᱩᱱ ᱥᱚᱢᱚᱭ ᱨᱮ ᱟᱵᱚᱣᱟᱜ ᱵᱷᱟᱨᱚᱛ ᱫᱤᱥᱚᱢ ᱨᱮ ᱟᱭᱢᱟ ᱜᱟᱱ ᱥᱩᱫᱽᱠᱷᱳᱨ ᱟᱨ ᱢᱟᱦᱟᱡᱚᱱ ᱠᱚ ᱮᱱᱴᱨᱤ ᱦᱩᱭ ᱪᱩᱠᱟᱹᱣ ᱠᱟᱱ ᱛᱟᱦᱮᱱᱟ ᱩᱱᱠᱩᱣᱟᱜ᱾ ᱚᱱᱠᱟᱜᱮ ᱵᱟᱡᱟᱞ ᱥᱚᱨᱮᱱᱟᱜ ᱟᱛᱳ ᱨᱮᱦᱚᱸ ᱟᱭᱢᱟ ᱜᱟᱱ ᱥᱟᱱᱛᱷᱟᱞ ᱟᱹᱫᱤᱵᱟᱹᱥᱤ ᱠᱟᱨᱡᱟ ᱮᱢ ᱠᱟᱛᱮ ᱩᱱᱠᱩ ᱪᱮᱛᱟᱱ ᱨᱮ ᱚᱛᱛᱟᱪᱟᱨ ᱦᱩᱭᱩᱜ ᱠᱟᱱ ᱛᱟᱦᱮᱱᱟ᱾ ᱱᱚᱣᱟ ᱠᱚ ᱵᱟᱡᱟᱞ ᱥᱚᱨᱮᱱ ᱵᱟᱭ ᱥᱟᱦᱟᱣ ᱞᱮᱫ ᱛᱮ ᱢᱤᱫ ᱫᱤᱱ ᱵᱟᱡᱟᱞ ᱥᱚᱨᱮᱱ ᱪᱟᱞᱟᱣ ᱠᱟᱛᱮ ᱴᱮᱸᱜᱚᱡ ᱛᱮ ᱢᱤᱫᱴᱮᱱ ᱢᱟᱦᱟᱡᱚᱱᱮ ᱠᱩᱴᱟᱹᱢ ᱜᱚᱡ ᱠᱮᱫᱮᱭᱟ ᱟᱨ ᱩᱱ ᱨᱮᱜᱮ ᱤᱝᱨᱮᱡᱽ ᱥᱚᱨᱠᱟᱨ ᱱᱩᱭ ᱫᱚ ᱯᱷᱟᱸᱥᱤ ᱨᱮᱱᱟᱜ ᱥᱟᱡᱟᱭ ᱥᱩᱱᱟᱹᱣ ᱟᱫᱮᱭᱟ᱾ ᱞᱟᱭᱤᱯᱷ ᱨᱮ ᱩᱱᱤᱭᱟᱜ ᱡᱤᱱᱫᱮᱜᱤ ᱨᱮ ᱴᱟᱨᱱᱤᱝ ᱯᱚᱭᱮᱱᱴ ᱫᱚ ᱛᱟᱵ ᱦᱮᱡ ᱮᱱᱟ, ᱡᱟᱵ ᱩᱱᱤ ᱡᱮᱞ ᱮ ᱪᱟᱞᱟᱣ ᱮᱱᱟ᱾ ᱡᱮᱞ ᱪᱟᱞᱟᱣ ᱠᱟᱛᱮ ᱡᱟᱵ ᱟᱭᱟᱜ ᱛᱤᱨᱭᱳ ᱚᱨᱚᱝ ᱮᱫ ᱛᱟᱦᱮᱱᱟ, ᱛᱚ ᱚᱸᱰᱮ ᱨᱮᱱ ᱡᱟᱦᱟᱸ ᱛᱤᱱᱟᱹᱜ ᱜᱮ ᱠᱮᱫᱤ ᱠᱚ ᱛᱟᱦᱮᱸ ᱞᱮᱱᱟ, ᱥᱟᱛᱷ ᱨᱮ ᱡᱟᱦᱟᱸᱭ ᱡᱮᱞᱟᱨ ᱨᱮᱱ ᱠᱩᱲᱤ ᱛᱟᱦᱮᱸ ᱞᱮᱱᱟ, ᱩᱱᱤ ᱦᱚᱸ ᱚᱱᱟ ᱛᱤᱨᱭᱳ ᱨᱟᱦᱟ ᱟᱸᱡᱚᱢ ᱛᱮ ᱟᱹᱰᱤ ᱨᱟᱹᱥᱠᱟᱹᱭ ᱵᱩᱡᱷᱟᱹᱣᱮᱫ ᱛᱟᱦᱮᱱᱟ᱾ ᱟᱡ ᱵᱟᱵᱟᱭ ᱠᱩᱞᱤᱭᱮᱭᱟ, "ᱵᱟᱵᱟ, ᱱᱚᱣᱟ ᱛᱤᱨᱭᱳ ᱨᱟᱦᱟ ᱫᱚ ᱚᱠᱚᱭᱟᱜ ᱠᱟᱱᱟ?" ᱛᱚ ᱩᱱ ᱨᱮᱜᱮ ᱩᱱᱤ ᱡᱮᱞᱟᱨ ᱫᱚᱭ ᱢᱮᱱᱟ, "ᱱᱚᱣᱟ ᱫᱚ ᱵᱟᱡᱟᱞ ᱥᱚᱨᱮᱱ ᱧᱩᱛᱩᱢ ᱢᱤᱫᱴᱮᱡ ᱠᱮᱫᱤ ᱦᱮᱡ ᱠᱟᱱᱟ, ᱩᱱᱤᱭᱟᱜ ᱛᱤᱨᱭᱳ ᱨᱟᱦᱟ ᱠᱟᱱ ᱜᱮᱭᱟ᱾" ᱩᱱ ᱨᱮᱜᱮ ᱩᱱᱤ ᱠᱩᱲᱤᱭ ᱢᱮᱱ ᱠᱮᱫᱟ ᱠᱤ, "ᱤᱧ ᱫᱚ ᱩᱱᱤ ᱪᱟᱞᱟᱣ ᱠᱟᱛᱮ ᱚᱸᱰᱮ ᱧᱮᱧᱮᱞ ᱥᱟᱱᱟᱧ ᱠᱟᱱᱟ, ᱩᱱᱤᱭᱟᱜ ᱛᱤᱨᱭᱳ ᱨᱟᱦᱟ ᱫᱩᱲᱩᱵ ᱠᱟᱛᱮ ᱟᱸᱡᱚᱢ ᱥᱟᱱᱟᱧ ᱠᱟᱱᱟ᱾" ᱩᱱ ᱨᱮᱜᱮ ᱩᱱᱤ ᱡᱮᱞᱟᱨ ᱫᱚᱭ ᱢᱮᱱ ᱠᱮᱫᱟ, "ᱱᱚᱝᱠᱟ ᱫᱚ ᱵᱟᱝ ᱦᱩᱭ ᱫᱟᱲᱮᱭᱟᱜᱼᱟ, ᱪᱮᱫᱟᱜ ᱥᱮ ᱩᱱᱤ ᱫᱚ ᱢᱤᱫᱴᱮᱡ ᱟᱹᱫᱤᱵᱟᱹᱥᱤ ᱠᱟᱱᱟᱭ, ᱩᱱᱤ ᱫᱚ ᱢᱤᱫᱴᱮᱡ ᱠᱮᱫᱤ ᱠᱟᱱᱟᱭ, ᱥᱟᱱᱛᱷᱟᱞ ᱠᱟᱱᱟᱭ, ᱟᱨ ᱥᱟᱱᱟᱢ ᱠᱷᱚᱱ ᱢᱟᱨᱟᱝ ᱠᱟᱛᱷᱟ, ᱩᱱᱤ ᱫᱚ ᱢᱤᱫᱴᱮᱡ ᱠᱮᱫᱤ ᱠᱟᱱᱟᱭ, ᱦᱚᱲᱮ ᱜᱚᱡ ᱠᱟᱫᱮᱭᱟ᱾ ᱛᱚ ᱚᱱᱟᱛᱮ ᱚᱸᱰᱮ ᱫᱚ ᱟᱢ ᱫᱚ ᱵᱟᱢ ᱥᱮᱱ ᱫᱟᱲᱮᱭᱟᱜᱼᱟ᱾" ᱞᱮᱠᱤᱱ ᱩᱱᱨᱮ ᱩᱱᱤ ᱠᱩᱲᱤ ᱜᱤᱫᱽᱨᱟᱹ, ᱤᱝᱨᱮᱡᱽ ᱠᱩᱲᱤ ᱜᱤᱫᱽᱨᱟᱹ ᱟᱹᱰᱤ ᱡᱤᱫ ᱠᱮᱫᱟ, ᱟᱨ ᱟᱡ ᱵᱟᱵᱟ ᱩᱱᱤᱭᱟᱜ ᱡᱤᱫ ᱠᱮ ᱟᱜᱮ ᱡᱷᱩᱠᱟᱹᱜ ᱦᱩᱭᱮᱱ ᱛᱟᱭᱟ᱾ ᱢᱮᱱᱟᱠᱚ, ᱜᱤᱫᱽᱨᱟᱹᱣᱟᱜ ᱡᱤᱫ ᱫᱚ ᱵᱟᱵᱟᱭ ᱯᱩᱨᱟᱹᱣᱟ, ᱱᱚᱣᱟ ᱫᱚ ᱵᱟᱵᱟᱣᱟᱜ ᱯᱷᱟᱨᱡᱽ ᱠᱟᱱᱟ, ᱟᱨ ᱚᱱᱟ ᱯᱷᱟᱨᱡᱽ ᱜᱮ ᱩᱱᱤ ᱤᱝᱨᱮᱡᱤ ᱡᱮᱞᱟᱨ ᱫᱚᱭ ᱯᱩᱨᱟᱹ ᱠᱮᱫᱟ᱾ ᱡᱟᱵ ᱩᱱᱤᱭ ᱩᱫᱩᱜ ᱟᱫᱮᱭᱟ ᱚᱸᱰᱮ ᱛᱤᱨᱭᱳ ᱨᱟᱦᱟ ᱩᱱᱤᱭ ᱟᱸᱡᱚᱢ ᱠᱮᱫᱟ, ᱛᱚ ᱛᱤᱨᱭᱳ ᱨᱟᱦᱟ ᱟᱸᱡᱚᱢ ᱟᱸᱡᱚᱢ ᱛᱮ ᱩᱱᱤ ᱠᱩᱲᱤ, ᱤᱝᱨᱮᱡᱽ ᱠᱩᱲᱤ ᱫᱚ ᱵᱟᱡᱚᱞ ᱥᱚᱨᱮᱱ ᱥᱟᱶ ᱫᱩᱞᱟᱹᱲ ᱥᱟᱹᱜᱟᱹᱭ ᱮ ᱡᱚᱲᱟᱣ ᱠᱮᱫᱟ᱾ ᱱᱩᱠᱤᱱᱟᱜ ᱫᱩᱞᱟᱹᱲ ᱫᱚ ᱱᱚᱝᱠᱟ ᱜᱮ ᱪᱟᱞᱟᱜ ᱠᱟᱱ ᱛᱟᱦᱮᱱᱟ, ᱩᱱᱤ ᱦᱤᱡᱩᱜ ᱟᱭ, ᱛᱤᱨᱭᱳᱭ ᱚᱨᱚᱝ ᱟᱭᱟ ᱟᱨ ᱛᱤᱨᱭᱳ ᱨᱟᱦᱟ ᱟᱸᱡᱚᱢ ᱛᱮ ᱩᱱᱤ ᱫᱚ ᱥᱟᱱᱟᱢ ᱫᱩᱱᱤᱭᱟᱹ ᱨᱮᱱᱟᱜ ᱥᱩᱠ ᱫᱩᱠᱮ ᱦᱤᱲᱤᱧ ᱪᱟᱵᱟᱭᱟ ᱟᱨ ᱟᱹᱰᱤ ᱨᱟᱹᱥᱠᱟᱹᱭ ᱵᱩᱡᱷᱟᱹᱣᱟ᱾ ᱡᱟᱵ ᱯᱷᱟᱭᱱᱟᱞᱤ ᱩᱱᱤ ᱡᱮᱞᱟᱨ ᱫᱚ ᱩᱱᱨᱮ ᱠᱩᱥᱤᱭᱮᱱᱟᱭ, ᱡᱟᱵ ᱵᱟᱡᱚᱞ ᱥᱚᱨᱮᱱᱟᱜ ᱯᱷᱟᱸᱥᱤ ᱨᱮᱱᱟᱜ ᱰᱮᱴ ᱟᱱᱟᱣᱩᱱᱥᱢᱮᱱᱴ ᱦᱩᱭᱱᱟ᱾ ᱵᱟᱡᱚᱞ ᱥᱚᱨᱮᱱ ᱯᱷᱟᱸᱥᱤ ᱨᱮᱱᱟᱜ ᱯᱷᱟᱸᱫᱟ ᱦᱟᱹᱵᱤᱡ ᱠᱚ ᱤᱫᱤ ᱠᱮᱫᱮᱭᱟ᱾ ᱚᱸᱰᱮ ᱡᱟᱞᱟᱫ ᱠᱚ ᱥᱮᱴᱮᱨ ᱮᱱᱟ, ᱰᱚᱠᱴᱚᱨ ᱠᱚ ᱥᱮᱴᱮᱨ ᱮᱱᱟ, ᱣᱟᱹᱠᱤᱞ ᱠᱚ ᱥᱮᱴᱮᱨ ᱮᱱᱟ᱾ ᱩᱱ ᱨᱮᱜᱮ ᱠᱚ ᱠᱩᱞᱤᱭᱮᱫᱮᱭᱟ, "ᱟᱢᱟᱜ ᱟᱱᱛᱤᱢ ᱤᱪᱪᱷᱟ ᱪᱮᱫ ᱠᱟᱱ ᱛᱟᱢᱟ?" ᱩᱱ ᱨᱮᱜᱮ ᱵᱟᱡᱚᱞ ᱥᱚᱨᱮᱱᱮ ᱢᱮᱱᱫᱟ, "ᱟᱯᱮ ᱤᱝᱨᱮᱡᱽ ᱪᱮᱫ ᱦᱤᱢᱢᱚᱛ ᱢᱮᱱᱟᱜ ᱛᱟᱯᱮᱭᱟ, ᱪᱮᱫ ᱚᱠᱟᱛ ᱢᱮᱱᱟᱜ ᱛᱟᱯᱮᱭᱟ ᱠᱤ ᱟᱞᱮ ᱵᱷᱟᱨᱚᱛᱵᱟᱥᱤᱭᱟᱜ ᱤᱪᱪᱷᱟ ᱯᱮ ᱯᱩᱨᱟᱹᱣ ᱫᱟᱲᱮᱭᱟᱜᱼᱟ? ᱟᱜᱟᱨ ᱤᱧᱟᱹᱜ ᱤᱪᱪᱷᱟ ᱯᱩᱨᱟᱹ ᱜᱮᱯᱮ ᱢᱮᱱᱮᱫ ᱠᱷᱟᱱ, ᱟᱯᱮ ᱟᱞᱮᱭᱟᱜ ᱫᱤᱥᱚᱢ ᱤᱠᱟᱹ ᱠᱟᱛᱮ ᱪᱟᱞᱟᱜ ᱯᱮ, ᱟᱨ ᱵᱟᱝᱠᱷᱟᱱ ᱤᱧᱟᱹᱜ ᱛᱤᱨᱭᱳ ᱟᱹᱜᱩᱣᱟᱹᱧ ᱯᱮ᱾" ᱡᱟᱵ ᱩᱱᱤ ᱛᱤᱨᱭᱳ ᱚᱸᱰᱮ ᱠᱚ ᱟᱹᱜᱩ ᱟᱫᱮᱭᱟ, ᱟᱨ ᱛᱤᱨᱭᱳ ᱡᱟᱵ ᱚᱸᱰᱮ ᱚᱨᱚᱝ ᱠᱮᱫᱟᱭ, ᱡᱟᱦᱟᱸ ᱛᱤᱱᱟᱹᱜ ᱜᱮ ᱚᱸᱰᱮ ᱦᱚᱲ ᱩᱯᱚᱥᱛᱷᱤᱛ ᱠᱚ ᱛᱟᱦᱮᱸ ᱞᱮᱱᱟ, ᱡᱚᱛᱚ ᱦᱚᱲ ᱚᱱᱟ ᱛᱤᱨᱭᱳ ᱨᱟᱦᱟ ᱟᱸᱡᱚᱢ ᱛᱮᱠᱚ ᱵᱩᱞ ᱪᱟᱵᱟᱭᱮᱱᱟ᱾ ᱟᱨ ᱚᱱᱟ ᱵᱩᱞ ᱨᱮᱜᱮ ᱯᱷᱟᱸᱥᱤ ᱨᱮᱱᱟᱜ ᱰᱮᱴ ᱦᱚᱸ ᱪᱟᱵᱟᱭᱮᱱᱟ᱾ ᱯᱷᱟᱸᱥᱤ ᱨᱮᱱᱟᱜ ᱫᱚ ᱢᱤᱫᱴᱮᱱ ᱞᱤᱢᱤᱴᱮᱰ ᱥᱚᱢᱚᱭ ᱛᱟᱦᱮᱱ ᱠᱟᱱᱟ, ᱚᱱᱟ ᱥᱚᱢᱚᱭ ᱯᱟᱨᱚᱢᱮᱱᱟ᱾ ᱟᱨ ᱛᱟᱭᱚᱢ ᱛᱮᱠᱚ ᱢᱮᱱ ᱮᱫᱟ ᱠᱤ ᱱᱩᱭ ᱫᱚ ᱱᱤᱛᱚᱜ ᱯᱷᱟᱸᱥᱤ ᱵᱟᱵᱚᱱ ᱮᱢ ᱫᱟᱲᱮᱭᱟᱭᱟ, ᱪᱮᱫᱟᱜ ᱥᱮ ᱱᱚᱣᱟ ᱰᱮᱴ ᱪᱟᱵᱟᱭᱮᱱᱟ᱾ ᱛᱚ ᱩᱱ ᱨᱮᱜᱮ ᱡᱟᱦᱟᱸ ᱡᱮᱞᱟᱨ ᱮ ᱛᱟᱦᱮᱸ ᱞᱮᱱᱟ, ᱩᱱᱤ ᱡᱮᱞᱟᱨ ᱫᱚ ᱟᱹᱰᱤ ᱟᱹᱲᱤᱥᱮ ᱵᱩᱡᱷᱟᱹᱣ ᱠᱮᱫᱟ ᱟᱨᱮ ᱢᱮᱱ ᱠᱮᱫᱟ ᱠᱤ ᱡᱟᱦᱟᱸᱴᱟᱜ ᱤᱧ ᱜᱮ ᱩᱯᱟᱹᱭ ᱦᱩᱭᱩᱜ ᱛᱤᱧᱟ᱾ ᱩᱱᱠᱤᱱ ᱫᱚ ᱚᱸᱰᱮ ᱜᱮ ᱢᱮᱛᱟᱜ ᱠᱤᱱᱟ, "ᱟᱵᱮᱱ ᱱᱚᱰᱮ ᱛᱟᱦᱮᱱ ᱵᱮᱱ, ᱟᱹᱭᱩᱵ ᱦᱟᱹᱵᱤᱡ ᱛᱮ ᱟᱵᱮᱱ ᱤᱭᱩᱨᱳᱯ ᱵᱷᱮᱡᱟᱣ ᱨᱮᱱᱟᱜ ᱤᱧ ᱩᱯᱟᱹᱭ ᱮᱫᱟ᱾" ᱛᱚ ᱚᱸᱰᱮ ᱜᱮ ᱩᱱᱠᱤᱱ ᱫᱚᱠᱤᱱ ᱛᱟᱦᱮᱸᱭᱮᱱᱟ ᱟᱨ ᱟᱡ ᱵᱟᱵᱟ ᱫᱚ ᱤᱭᱩᱨᱳᱯ ᱵᱷᱮᱡᱟᱣ ᱨᱮᱱᱟᱜ ᱮ ᱩᱯᱟᱹᱭ ᱠᱮᱫᱟ, ᱢᱚᱛᱞᱚᱵ ᱩᱱᱤ ᱠᱩᱲᱤ ᱟᱡ ᱵᱟᱵᱟ, ᱤᱝᱨᱮᱡᱽ ᱠᱩᱲᱤ ᱟᱡ ᱵᱟᱵᱟ᱾ ᱩᱥᱠᱮ ᱵᱟᱫ ᱩᱱᱤ ᱤᱝᱨᱮᱡᱽ ᱠᱩᱲᱤ ᱵᱟᱡᱚᱞ ᱥᱚᱨᱮᱱᱮ ᱠᱩᱞᱤᱭᱮᱫᱮᱭᱟ, "ᱪᱮᱫ ᱟᱨᱦᱚᱸ ᱤᱧ ᱞᱟᱹᱜᱤᱫ ᱱᱚᱝᱠᱟ ᱜᱮ ᱛᱤᱨᱭᱳᱢ ᱚᱨᱚᱝᱟ?" ᱩᱱ ᱨᱮᱜᱮ ᱢᱮᱱᱫᱟᱭ ᱠᱤ ᱟᱢ ᱫᱚ ᱛᱤᱨᱭᱳ ᱱᱤᱛᱚᱜ ᱫᱚ ᱟᱢ ᱞᱟᱹᱜᱤᱫ ᱵᱟᱹᱧ ᱚᱨᱚᱝᱟ, ᱪᱮᱫᱟᱜ ᱥᱮ ᱱᱤᱛᱚᱜ ᱫᱚ ᱤᱧ ᱨᱮᱱ ᱛᱤᱨᱭᱳ ᱫᱚ ᱟᱢ ᱠᱟᱱ ᱜᱮᱭᱟᱢ᱾ ᱛᱚᱵᱮ ᱜᱟᱛᱮ ᱠᱚ, ᱛᱮᱦᱮᱧᱟᱜ ᱱᱚᱣᱟ ᱤᱱᱴᱟᱨᱮᱥᱴᱤᱝ ᱞᱟᱵᱷ ᱥᱴᱳᱨᱤ ᱭᱟᱱᱤ ᱫᱩᱞᱟᱹᱲ ᱠᱟᱹᱦᱱᱤ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱵᱟᱡᱚᱞ ᱥᱚᱨᱮᱱᱟᱜ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨ ᱡᱟᱦᱟᱸ ᱨᱮ ᱵᱟᱡᱚᱞ ᱥᱚᱨᱮᱱᱮ ᱛᱟᱦᱮᱱ ᱠᱟᱱ ᱛᱟᱦᱮᱱᱟ, ᱚᱸᱰᱮ ᱢᱤᱫᱴᱮᱡ ᱵᱩᱨᱩ ᱦᱚᱸ ᱢᱮᱱᱟᱜᱼᱟ, ᱟᱨ ᱚᱸᱰᱮ ᱱᱤᱛᱚᱜ ᱢᱮᱞᱟ ᱦᱚᱸ ᱞᱟᱜᱟᱜ ᱠᱟᱱᱟ ᱯᱨᱚᱛᱮᱠ ᱥᱟᱞ᱾ ᱟᱨ ᱟᱹᱰᱤ ᱡᱚᱵᱚᱨᱡᱚᱥᱛ ᱠᱟᱹᱦᱱᱤ ᱠᱟᱱᱟ᱾ ᱚᱸᱰᱮ ᱨᱮᱱ ᱦᱚᱲ ᱡᱟᱦᱟᱸ ᱢᱮᱱᱟᱜ ᱠᱚ, ᱩᱱᱠᱩ ᱦᱚᱸ ᱱᱚᱣᱟ ᱠᱟᱛᱷᱟ ᱠᱚ ᱢᱟᱱᱟᱣ ᱮᱫᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾